ᱥᱟᱱᱛᱟᱲᱤ ᱥᱟᱶᱦᱮᱫ ᱥᱮᱢᱞᱮᱫ ᱨᱮᱱᱟᱜ ᱥᱟᱹᱜᱩᱱ ᱵᱮᱲᱟ ᱨᱮ ᱛᱮᱦᱮᱧ ᱵᱷᱟᱨᱚᱛ ᱥᱮᱵᱟᱥᱨᱚᱢ ᱥᱚᱝᱜᱷᱚ ᱨᱟᱱᱤᱥᱣᱚᱨ ᱟᱨ ᱡᱩᱣᱟᱹᱱ ᱚᱱᱚᱞᱤᱭᱟᱹ ᱵᱟᱱᱟᱨ ᱢᱮᱥᱟ ᱠᱟᱛᱮ ᱫᱚ ᱛᱮᱦᱮᱧᱟᱜ ᱥᱮᱢᱞᱮᱫ ᱥᱟᱹᱜᱩᱱ ᱵᱮᱲᱟ ᱨᱮ ᱛᱮᱦᱮᱧᱚᱜ ᱱᱚᱣᱟ ᱩᱥᱩᱞ ᱯᱤᱸᱰᱟᱹ ᱨᱮ ᱥᱮᱴᱮᱨ ᱢᱮᱱᱟᱭᱟ ᱡᱮᱱᱟᱨᱮᱞ ᱥᱮᱠᱨᱮᱴᱟᱨᱤ ᱡᱩᱣᱟᱹᱱ ᱚᱱᱚᱞᱤᱭᱟᱹ ᱥᱟᱢᱥᱤ ᱴᱩᱰᱩ᱾ ᱱᱩᱭ ᱫᱚ ᱟᱯᱮ ᱞᱮᱠᱟᱜᱮ ᱢᱤᱫᱴᱮᱱ ᱜᱤᱫᱽᱨᱟᱹᱭ ᱛᱟᱦᱮᱸ ᱠᱟᱱᱟ ᱵᱷᱟᱨᱚᱛ ᱥᱮᱵᱟᱥᱨᱚᱢ ᱥᱚᱝᱜᱷᱚ ᱨᱮᱱᱟᱜ ᱡᱟᱢᱥᱮᱫᱽᱯᱩᱨ ᱥᱳᱱᱟᱨᱤ ᱥᱟᱠᱷᱟ ᱨᱮ᱾ ᱚᱸᱰᱮ ᱠᱷᱚᱱ ᱜᱮ ᱟᱡᱟᱜ ᱡᱟᱱᱟᱢ ᱟᱹᱛᱩ ᱫᱟᱵᱟᱝᱠᱤ ᱨᱮ ᱟᱯᱮ ᱞᱮᱠᱟ ᱟᱹᱰᱤ ᱠᱟᱹᱴᱤᱡ ᱠᱷᱚᱱ ᱜᱮ ᱱᱚᱝᱠᱟᱱ ᱫᱟᱨᱮ ᱵᱩᱴᱟᱹ ᱨᱮ ᱫᱩᱲᱩᱵ ᱠᱟᱛᱮ ᱜᱮ ᱚᱞᱚᱜ ᱫᱚᱭ ᱮᱛᱚᱦᱚᱵ ᱞᱮᱫᱼᱟ᱾ ᱟᱨ ᱛᱮᱦᱮᱧᱚᱜ ᱯᱮ ᱟᱸᱡᱚᱢ ᱠᱮᱫ ᱜᱮᱭᱟ, ᱱᱚᱣᱟ ᱡᱩᱣᱟᱹᱱ ᱚᱱᱚᱞᱤᱭᱟᱹ ᱯᱟᱦᱴᱟ ᱠᱷᱚᱱᱟᱜ ᱡᱟᱦᱟᱸ ᱥᱟᱦᱤᱛᱛᱚ ᱮᱠᱟᱰᱮᱢᱤ ᱚᱸᱰᱮ ᱠᱷᱚᱱᱟᱜ ᱥᱤᱨᱯᱟᱹᱭ ᱦᱟᱢᱮᱴ ᱟᱠᱟᱫᱼᱟ, ᱱᱚᱣᱟ ᱫᱚ ᱵᱷᱟᱨᱚᱛ ᱥᱮᱵᱟᱥᱨᱚᱢ ᱥᱚᱝᱜᱷᱚ ᱞᱟᱹᱜᱤᱫ ᱫᱚ ᱜᱚᱨᱚᱵᱽ ᱨᱮᱱᱟᱜ ᱠᱟᱛᱷᱟ ᱠᱟᱱᱟ᱾ ᱟᱨ ᱟᱯᱮ ᱠᱚ ᱞᱟᱹᱜᱤᱫ ᱫᱚ ᱚᱱᱟ ᱡᱟᱭᱜᱟ ᱨᱮ ᱥᱚᱦᱚᱨ ᱥᱮᱴᱮᱨᱚᱜ ᱞᱮᱠᱟᱱᱟᱜ ᱦᱚᱸ ᱢᱤᱫᱴᱮᱱ ᱟᱭᱢᱟ ᱪᱮᱫᱚᱜᱚᱜ ᱨᱮᱱᱟᱜ ᱥᱮ ᱚᱸᱰᱮ ᱥᱮᱴᱮᱨᱚᱜ ᱞᱟᱹᱜᱤᱫ ᱫᱚ ᱢᱤᱫᱴᱮᱱ ᱫᱟᱲᱮ ᱪᱟᱞ ᱟᱯᱮ ᱠᱟᱱᱟ᱾ ᱟᱨ ᱱᱚᱣᱟ ᱥᱟᱦᱤᱛᱛᱚ ᱮᱠᱟᱰᱮᱢᱤ ᱨᱤᱱ ᱡᱟᱦᱟᱸᱭ ᱠᱚᱱᱵᱷᱮᱱᱟᱨ ᱢᱟᱹᱱᱟᱱ ᱢᱚᱫᱚᱱ ᱢᱳᱦᱚᱱ ᱥᱚᱨᱮᱱ, ᱡᱟᱦᱟᱸᱭ ᱛᱤᱠᱤᱱᱟᱜ ᱢᱚᱪᱟ ᱠᱷᱚᱱᱟᱜ ᱟᱲᱟᱝ ᱛᱮ ᱛᱮᱦᱮᱧᱟᱜ ᱫᱤᱱ, ᱱᱚᱣᱟ ᱥᱟᱹᱜᱩᱱ ᱫᱤᱱ ᱫᱚ ᱪᱮᱫᱟᱜ ᱞᱟᱹᱜᱤᱫᱚᱜ ᱟᱨ ᱪᱮᱫᱟᱜ ᱵᱚᱱ ᱢᱟᱱᱟᱣᱮᱫ, ᱱᱚᱣᱟ ᱨᱮᱱᱟᱜ ᱟᱭᱢᱟ ᱠᱟᱛᱷᱟ ᱠᱤᱱ ᱞᱟᱹᱭ ᱥᱚᱫᱚᱨ ᱠᱮᱫᱟ᱾ ᱚᱱᱟ ᱫᱚ ᱯᱟᱥᱮ ᱫᱚ ᱵᱟᱞᱮ ᱦᱟᱛᱟᱝᱟᱱ ᱡᱟᱦᱟᱸᱭ ᱯᱟᱹᱴᱷᱩᱣᱟᱹ ᱜᱤᱫᱽᱨᱟᱹ ᱠᱚᱯᱮ ᱫᱩᱲᱩᱵ ᱟᱠᱟᱱ, ᱟᱹᱰᱤ ᱵᱟᱝ ᱨᱮᱦᱚᱸ ᱱᱟᱥᱮ ᱨᱮᱦᱚᱸ ᱯᱮ ᱵᱩᱡᱷᱟᱹᱣ ᱧᱟᱢᱮᱫ ᱜᱮᱭᱟ᱾ ᱡᱟᱦᱟᱸ ᱛᱤᱠᱤᱱ ᱨᱚᱲ ᱠᱮᱜᱼᱟ, ᱚᱱᱟ ᱫᱚ ᱟᱵᱚᱣᱟᱜ ᱡᱟᱱᱟᱢ ᱟᱲᱟᱝ ᱛᱮ, ᱟᱵᱚᱣᱟᱜ ᱡᱟᱱᱟᱢ ᱵᱷᱟᱥᱟ ᱛᱮ, ᱟᱵᱚᱣᱟᱜ ᱡᱟᱱᱟᱢ ᱯᱟᱹᱨᱥᱤ ᱛᱮ᱾ ᱟᱨ ᱛᱤᱱᱟᱹᱜ ᱡᱚᱛᱷᱟᱛᱟ᱾ ᱠᱟᱹᱱᱦᱩ ᱠᱤᱱ ᱜᱚᱡ ᱮᱱ, ᱥᱤᱫᱟᱹ ᱠᱟᱹᱱᱦᱩ ᱦᱚᱸᱠᱤᱱ ᱜᱚᱡ ᱮᱱ, ᱥᱟᱱᱛᱟᱞ ᱢᱟᱭᱟᱝ ᱦᱚᱸ ᱟᱹᱛᱩᱭᱮᱱ, ᱡᱩᱫᱟᱹ ᱡᱷᱟᱲᱠᱷᱚᱸᱰ ᱦᱚᱸ ᱵᱷᱮᱜᱟᱨᱮᱱ, ᱮᱱᱦᱚᱸ ᱥᱟᱱᱛᱟᱞ ᱦᱚᱯᱚᱱ ᱯᱚᱨᱮᱠ ᱫᱩᱣᱟᱹᱨ᱾ ᱟᱫᱚ ᱢᱤᱫᱴᱮᱱ ᱠᱚᱲᱟ ᱜᱤᱫᱽᱨᱟᱹ ᱫᱩᱲᱩᱵ ᱠᱟᱱᱟ ᱟᱠᱚ ᱚᱲᱟᱜ ᱨᱮ᱾ ᱟᱫᱚ ᱩᱱᱤ ᱦᱩᱫᱤᱥᱚᱜ ᱠᱟᱱᱟ᱾ ᱟᱫᱚ ᱦᱩᱫᱤᱥ ᱦᱩᱫᱤᱥ ᱛᱮᱜᱮ ᱱᱚᱣᱟ ᱫᱚ ᱢᱤᱫᱴᱮᱱ ᱠᱚᱞᱯᱚᱱᱟᱣ ᱠᱮᱫᱟᱭ ᱟᱨ ᱚᱸᱰᱮ ᱥᱮᱨᱮᱧ ᱛᱮ ᱚᱱᱟᱭ ᱨᱚᱲ ᱠᱮᱫᱟ᱾ ᱟᱫᱚ ᱱᱤᱛᱚᱜ ᱫᱚ ᱚᱱᱚᱬᱦᱮᱧ ᱟᱸᱡᱚᱢ ᱵᱚᱱ ᱠᱟᱱᱟ᱾ ᱟᱨ ᱱᱚᱣᱟ ᱵᱟᱱᱟᱨ ᱵᱟᱨᱭᱟ ᱚᱱᱚᱬᱦᱮ ᱢᱮᱱᱟᱜᱼᱟ, ᱚᱱᱟ ᱫᱚ ᱜᱷᱟᱨᱚᱸᱡᱽ ᱥᱚᱢᱵᱚᱱᱫᱷᱤ᱾ ᱧᱮᱞ ᱠᱮᱫᱟᱹᱧ, ᱟᱨ ᱟᱭᱢᱟ ᱟᱭᱢᱟ ᱡᱤᱱᱤᱥ ᱯᱟᱲᱦᱟᱜ ᱠᱟᱱ ᱜᱮᱭᱟᱵᱚᱱ, ᱞᱮᱠᱷᱟᱜ ᱠᱟᱱ ᱜᱮᱭᱟᱵᱚᱱ, ᱢᱮᱱᱠᱷᱟᱱ ᱡᱟᱦᱟᱸ ᱫᱚ ᱡᱷᱟᱲᱠᱷᱚᱸᱰ ᱨᱮ, ᱢᱟᱱᱮ ᱚᱞ ᱤᱱᱰᱤᱭᱟ ᱨᱮ ᱡᱟᱦᱟᱸ ᱡᱟᱦᱟᱸ ᱥᱟᱱᱛᱟᱲ ᱠᱚ ᱢᱮᱱᱟᱜ ᱵᱚᱱᱟ, ᱢᱮᱱᱠᱷᱟᱱ ᱜᱷᱟᱨᱚᱸᱡᱽ ᱥᱛᱚᱨ ᱦᱚᱸ ᱢᱤᱫᱴᱮᱱ ᱟᱵᱚᱣᱟᱜ ᱩᱱᱟᱹᱜ ᱢᱚᱡᱽᱵᱩᱛᱤ ᱵᱟᱹᱱᱩᱜᱼᱟ᱾ ᱪᱮᱫ ᱵᱟᱝ ᱪᱮᱫ ᱪᱚ ᱮᱯᱮᱨ ᱦᱮᱸᱰᱮᱡ ᱟᱨ ᱟᱯᱱᱟᱨ ᱚᱲᱟᱜ ᱨᱮᱜᱮ ᱮᱠᱛᱟ ᱵᱟᱝ ᱛᱟᱦᱮᱱ ᱠᱟᱱ ᱛᱟᱵᱚᱱᱟ, ᱡᱩᱢᱤᱫ ᱵᱟᱝ ᱛᱟᱦᱮᱱ ᱠᱟᱱᱟ, ᱪᱮᱫ ᱪᱚ ᱱᱟᱥᱮ ᱱᱟᱥᱮ ᱵᱟᱝᱛᱮ ᱚᱸᱰᱮ ᱛᱩᱨᱟᱹᱛ ᱜᱷᱟᱨᱚᱸᱡᱽ ᱨᱟᱹᱯᱩᱫᱚᱜ ᱠᱟᱱ ᱛᱟᱵᱚᱱᱟ᱾ ᱟᱫᱚ ᱚᱱᱟ ᱚᱱᱚᱬᱦᱮ ᱨᱮᱱᱟᱜ ᱥᱤᱨᱥᱚᱠ ᱧᱩᱛᱩᱢ ᱫᱚ ᱠᱟᱱᱟ ᱥᱤᱸᱫᱩᱨ ᱵᱟᱦᱟ᱾ ᱥᱤᱸᱫᱩᱨ ᱞᱤᱫᱤᱧᱟᱢ ᱰᱟᱠ ᱰᱟᱠ, ᱥᱤᱸᱫᱩᱨ ᱞᱤᱫᱤᱧᱟᱢ ᱰᱟᱠ ᱰᱟᱠ ᱫᱤᱥᱚᱢ ᱦᱚᱲ ᱛᱟᱞᱟᱨᱮ, ᱥᱤᱸᱫᱩᱨ ᱞᱤᱫᱤᱧᱟᱢ ᱰᱟᱠ ᱰᱟᱠ ᱫᱤᱥᱚᱢ ᱦᱚᱲ ᱛᱟᱞᱟᱨᱮ, ᱥᱤᱸᱫᱩᱨ ᱵᱟᱦᱟ ᱛᱮᱢ ᱵᱟᱦᱟ ᱞᱤᱫᱤᱧᱟᱢ ᱡᱷᱟᱠ ᱡᱷᱟᱠ ᱫᱤᱥᱚᱢ ᱦᱚᱲ ᱛᱟᱞᱟᱨᱮ᱾ ᱥᱤᱸᱫᱩᱨ ᱵᱟᱦᱟ ᱛᱮᱢ ᱵᱟᱦᱟ ᱞᱤᱫᱤᱧᱟᱢ ᱡᱷᱟᱠ ᱡᱷᱟᱠ ᱫᱤᱥᱚᱢ ᱦᱚᱲ ᱛᱟᱞᱟᱨᱮ, ᱵᱩᱸᱫᱤ ᱞᱤᱫᱤᱧᱟᱢ ᱡᱚᱱᱚᱢ ᱡᱚᱱᱚᱢ ᱫᱤᱥᱚᱢ ᱦᱚᱲ ᱛᱟᱞᱟᱨᱮ᱾ ᱦᱤᱲᱤᱧ ᱠᱤᱫᱟᱹᱧ, ᱦᱤᱲᱤᱧ ᱠᱤᱫᱟᱹᱧ ᱠᱟᱯᱟᱨ ᱜᱷᱟᱨᱟ ᱚᱲᱟᱜ ᱡᱩᱨᱤ ᱟᱢ ᱤᱭᱟᱹᱛᱮ᱾ ᱦᱤᱲᱤᱧ ᱠᱤᱫᱟᱹᱧ ᱠᱟᱯᱟᱨ ᱜᱷᱟᱨᱟ ᱚᱲᱟᱜ ᱡᱩᱨᱤ ᱟᱢ ᱤᱭᱟᱹᱛᱮ᱾ ᱵᱟᱹᱜᱤᱭᱟᱹᱫᱟᱹᱧ ᱫᱟᱨᱟ ᱦᱟᱨᱟ ᱪᱟᱛᱚᱢ ᱚᱲᱟᱜ ᱡᱩᱨᱤ ᱟᱢ ᱤᱭᱟᱹᱛᱮ᱾ ᱵᱟᱹᱜᱤᱭᱟᱹᱫᱟᱹᱧ ᱫᱟᱨᱟ ᱦᱟᱨᱟ ᱪᱟᱛᱚᱢ ᱚᱲᱟᱜ ᱡᱩᱨᱤ ᱟᱢ ᱤᱭᱟᱹᱛᱮ᱾ ᱟᱥᱨᱟ ᱤᱱᱟᱹᱧ ᱡᱩᱨᱤ ᱟᱢ ᱨᱮ, ᱟᱥᱨᱟ ᱤᱱᱟᱹᱧ ᱡᱩᱨᱤ ᱟᱢ ᱨᱮ, ᱵᱷᱚᱨᱥᱟ ᱤᱱᱟᱹᱧ ᱡᱩᱨᱤ ᱟᱢ ᱨᱮ᱾ ᱡᱚᱱᱚᱢ ᱡᱚᱱᱚᱢᱮᱢ ᱩᱢᱩᱞᱤᱧᱟᱹ ᱢᱮᱱᱛᱮ, ᱡᱚᱱᱚᱢ ᱡᱚᱱᱚᱢᱮᱢ ᱩᱢᱩᱞᱤᱧᱟᱹ ᱢᱮᱱᱛᱮ, ᱛᱤᱨᱮ ᱡᱩᱜᱮᱢ ᱟᱯᱟᱥᱩᱞᱤᱧᱟᱹ ᱢᱮᱱᱛᱮ᱾ ᱯᱮᱨᱮᱡ ᱠᱮᱫ ᱛᱟᱢᱟᱹᱧ, ᱯᱮᱨᱮᱡ ᱠᱮᱫ ᱛᱟᱢᱟᱹᱧ ᱟᱢᱟᱜ ᱚᱱᱛᱚᱨ ᱠᱚᱪᱟ, ᱯᱮᱨᱮᱡ ᱠᱮᱫ ᱛᱟᱢᱟᱹᱧ ᱟᱢᱟᱜ ᱚᱱᱛᱚᱨ ᱠᱚᱪᱟ, ᱯᱮᱨᱮᱡ ᱠᱮᱫ ᱛᱟᱢᱟᱹᱧ ᱟᱢᱟᱜ ᱨᱟᱪᱟ᱾ ᱮᱱᱦᱚᱸ ᱪᱮᱫᱟᱜ ᱡᱩᱨᱤᱢ ᱦᱤᱨᱟᱹᱢᱟᱹᱧ ᱠᱟᱱ? ᱮᱱᱦᱚᱸ ᱪᱮᱫᱟᱜ ᱡᱩᱨᱤᱢ ᱦᱤᱨᱟᱹᱢᱟᱹᱧ ᱠᱟᱱ? ᱮᱱᱦᱚᱸ ᱪᱮᱫᱟᱜ ᱡᱩᱨᱤᱢ ᱰᱷᱤᱞᱟᱹᱣᱫᱤᱧ ᱠᱟᱱ? ᱮᱱᱦᱚᱸ ᱪᱮᱫᱟᱜ ᱡᱩᱨᱤᱢ ᱰᱷᱤᱞᱟᱹᱣᱫᱤᱧ ᱠᱟᱱ? ᱵᱟᱹᱱᱩᱜ ᱛᱤᱧ ᱞᱤᱠᱤᱨ ᱦᱚᱲᱢᱚ, ᱵᱟᱹᱱᱩᱜ ᱛᱤᱧ ᱞᱤᱠᱤᱨ ᱦᱚᱲᱢᱚ, ᱯᱟᱹᱦᱤᱞ ᱞᱮᱠᱟ ᱠᱟᱭᱨᱟ ᱯᱚᱦᱟ ᱰᱚᱜᱽ ᱞᱮᱠᱟ᱾ ᱵᱟᱹᱱᱩᱜ ᱛᱤᱧ ᱞᱤᱠᱤᱨ ᱦᱚᱲᱢᱚ, ᱯᱟᱹᱦᱤᱞ ᱞᱮᱠᱟ ᱠᱟᱭᱨᱟ ᱯᱚᱦᱟ ᱰᱚᱜᱽ ᱞᱮᱠᱟ᱾ ᱵᱟᱹᱱᱩᱜ ᱛᱤᱧ ᱛᱷᱚᱞ ᱛᱷᱚᱞ ᱡᱚᱦᱟ ᱠᱩᱲᱪᱟᱹ ᱵᱤᱞᱤ ᱞᱮᱠᱟ᱾ ᱵᱟᱹᱱᱩᱜ ᱛᱤᱧ ᱱᱤᱛᱚᱜ, ᱵᱟᱹᱱᱩᱜ ᱛᱤᱧ ᱱᱤᱛᱚᱜ ᱢᱮᱫ ᱢᱩᱴᱷᱟᱹᱱ ᱥᱮᱨᱢᱟ ᱤᱯᱤᱞ ᱞᱮᱠᱟ᱾